ᱡᱟᱦᱟᱸ ᱦᱤᱞᱳᱜ ᱟᱢ ᱵᱤᱫᱽᱭᱟᱢ ᱟᱦᱨᱚᱬᱟᱭᱟ, ᱤᱱᱟᱹ ᱦᱤᱞᱳᱜ ᱫᱚ ᱥᱩᱠᱮᱢ ᱧᱟᱢᱟ᱾ ᱥᱩᱠ ᱫᱣᱟᱨᱟ ᱟᱢᱟᱜ ᱡᱳᱜᱽᱭᱚᱛᱟᱢ ᱧᱟᱢᱟ, ᱡᱳᱜᱽᱭᱚᱛᱟ ᱧᱟᱢ ᱠᱟᱛᱮ ᱟᱢ ᱫᱷᱚᱱᱮᱢ ᱟᱨᱡᱟᱣᱟ, ᱫᱷᱚᱱ ᱟᱨᱡᱟᱣ ᱠᱟᱛᱮ ᱟᱢ ᱟᱢᱟᱜ ᱫᱷᱚᱨᱚᱢ ᱞᱟᱹᱜᱤᱫ, ᱟᱢᱟᱜ ᱡᱟᱹᱛᱤ ᱞᱟᱹᱜᱤᱫ ᱟᱢᱮᱢ ᱥᱮᱬᱟᱭᱟ᱾ ᱚᱱᱠᱟ ᱢᱮᱱ ᱟᱠᱟᱫᱟ᱾ ᱥᱟᱝᱥᱠᱨᱤᱛᱤ ᱨᱤᱥᱟᱨᱪ ᱡᱮᱦᱮᱛᱩ ᱥᱟᱝᱥᱠᱨᱤᱛ ᱨᱮ ᱟᱨ ᱟᱵᱚ ᱚᱞ ᱪᱤᱠᱤ ᱛᱮ ᱡᱟᱦᱟᱸ ᱚᱞ ᱟᱠᱟᱫ ᱟᱵᱚ ᱯᱚᱱᱰᱤᱛ ᱨᱚᱜᱷᱩᱱᱟᱛᱷ ᱢᱩᱨᱢᱩ, ᱚᱱᱟ ᱥᱟᱞᱟᱜ ᱠᱤᱪᱷᱤ ᱥᱤᱢᱤᱞᱟᱨᱤᱴᱤ ᱢᱮᱱᱟᱜᱼᱟ᱾ ᱡᱟᱦᱟᱸ ᱞᱮᱠᱟ ᱥᱟᱝᱥᱠᱨᱤᱛ ᱨᱮ ᱢᱮᱱᱟᱜᱼᱟ, ᱵᱤᱫᱽᱭᱟ ᱫᱚᱫᱟᱛᱤ ᱵᱤᱱᱚᱭᱚᱢ, ᱵᱤᱱᱚᱭᱟᱫᱯᱤ ᱯᱟᱛᱨᱚᱛᱟᱢ, ᱯᱟᱛᱨᱚᱛᱟᱛ ᱫᱷᱚᱱᱚᱢ ᱟᱯᱱᱳᱛᱤ, ᱫᱷᱚᱱᱟᱛ ᱫᱷᱚᱨᱢᱚᱢ ᱛᱚᱛᱚ ᱥᱩᱠᱷᱚᱢ᱾ ᱡᱟᱦᱟᱸ ᱦᱤᱞᱳᱜ ᱟᱢ ᱵᱤᱫᱽᱭᱟᱢ ᱟᱦᱨᱚᱬᱟᱭᱟ, ᱤᱱᱟᱹ ᱦᱤᱞᱳᱜ ᱫᱚ ᱥᱩᱠᱮᱢ ᱧᱟᱢᱟ᱾ ᱥᱩᱠ ᱫᱣᱟᱨᱟ ᱟᱢᱟᱜ ᱡᱳᱜᱽᱭᱚᱛᱟᱢ ᱧᱟᱢᱟ, ᱡᱳᱜᱽᱭᱚᱛᱟ ᱧᱟᱢ ᱠᱟᱛᱮ ᱟᱢ ᱫᱷᱚᱱᱮᱢ ᱟᱨᱡᱟᱣᱟ, ᱫᱷᱚᱱ ᱟᱨᱡᱟᱣ ᱠᱟᱛᱮ ᱟᱢ ᱟᱢᱟᱜ ᱫᱷᱚᱨᱚᱢ ᱞᱟᱹᱜᱤᱫ, ᱟᱢᱟᱜ ᱡᱟᱹᱛᱤ ᱞᱟᱹᱜᱤᱫ ᱟᱢᱮᱢ ᱥᱮᱬᱟᱭᱟ᱾ ᱚᱱᱠᱟ ᱢᱮᱱ ᱟᱠᱟᱫᱟ᱾ ᱚᱱᱟ ᱞᱮᱠᱟᱛᱮ ᱟᱵᱚ ᱚᱞ ᱜᱩᱨᱩ ᱦᱚᱸᱭ ᱢᱮᱱ ᱟᱠᱟᱫ ᱡᱮ ᱟᱵᱚᱣᱟᱜ ᱡᱟᱹᱛᱤ ᱦᱚᱸ ᱢᱮᱱᱟᱜᱼᱟ, ᱚᱞ ᱦᱚᱸ ᱢᱮᱱᱟᱜᱼᱟ, ᱨᱚᱲ ᱦᱚᱸ ᱛᱟᱵᱚ ᱢᱮᱱᱟᱜᱼᱟ᱾ ᱚᱱᱟ ᱡᱟᱦᱟᱸ ᱦᱤᱞᱳᱜ ᱟᱵᱚ ᱵᱚ ᱥᱮᱬᱟᱭᱟ, ᱤᱱᱟᱹ ᱛᱮᱜᱮ ᱟᱵᱚ ᱫᱚᱵᱚ ᱩᱥᱩᱞᱟ᱾ ᱚᱱᱠᱟᱜᱮ ᱟᱨᱦᱚᱸ ᱥᱚᱝᱥᱠᱨᱤᱛ ᱛᱮ ᱢᱮᱱᱟᱜᱼᱟ, ᱠᱟᱢᱚᱫᱷᱮᱱᱩ ᱜᱩᱬᱟ ᱵᱤᱫᱽᱭᱟ ᱤᱦᱚᱠᱟᱞᱮ ᱯᱷᱚᱞᱚᱫᱟᱭᱤᱱᱤ᱾ ᱚᱱᱠᱟ ᱢᱮᱱ, ᱚᱱᱟ ᱢᱮᱱᱟᱜᱼᱟ, ᱢᱟᱱᱮ ᱠᱟᱢᱚᱫᱷᱮᱱᱩ ᱜᱩᱬᱟ, ᱢᱟᱱᱮ ᱟᱵᱚ ᱠᱷᱤᱨ ᱢᱟ ᱯᱨᱚᱛᱮᱠ ᱫᱤᱱ ᱵᱚᱱ ᱧᱟᱢᱮᱫ, ᱦᱮᱸ ᱥᱮ ᱵᱟᱝ? ᱠᱷᱤᱨ ᱢᱟ ᱠᱷᱤᱨ, ᱜᱟᱹᱭ ᱠᱷᱚᱱ ᱡᱟᱦᱟᱸ ᱛᱚᱣᱟ ᱵᱚᱱ ᱧᱟᱢᱟ, ᱯᱨᱚᱛᱮᱠ ᱫᱤᱱ ᱧᱟᱢᱚᱜ ᱠᱟᱱᱟ᱾ ᱚᱱᱟ ᱞᱮᱠᱟᱜᱮ ᱡᱩᱫᱤ ᱟᱵᱚ ᱵᱤᱫᱽᱭᱟ ᱵᱚ ᱟᱦᱨᱚᱬᱟᱭᱟ, ᱥᱮᱬᱟᱭᱟᱵᱚ, ᱮᱱᱠᱷᱟᱱ ᱫᱚ ᱩᱱᱤ ᱯᱨᱚᱛᱤᱫᱤᱱ ᱜᱮ, ᱥᱚᱵᱩᱫᱤᱱ ᱜᱮ ᱩᱱᱤ ᱫᱚ ᱟᱵᱚ ᱯᱷᱚᱞᱚᱭ ᱮᱢᱟ ᱵᱚᱱᱟ, ᱢᱟᱱᱮ ᱚᱠᱟᱞ ᱨᱮ ᱢᱚᱫᱽᱫᱷᱮ ᱫᱷᱚᱱ ᱦᱚᱸᱭ ᱮᱢᱟ ᱵᱚᱱᱟ᱾ ᱡᱟᱦᱟᱸ ᱞᱮᱠᱟ ᱡᱮ ᱡᱩᱫᱤ ᱟᱵᱚ ᱚᱞ ᱵᱚ ᱥᱮᱬᱟᱭᱟ, ᱪᱟᱹᱠᱨᱤ ᱵᱚ ᱧᱟᱢᱟ, ᱮᱱᱠᱷᱟᱱ ᱚᱠᱟᱞ ᱨᱮᱦᱚᱸ ᱢᱟᱱᱮ ᱡᱟᱦᱟᱸ ᱛᱤᱥ ᱦᱤᱞᱳᱜ ᱜᱮ ᱯᱩᱭᱥᱟᱹ ᱮᱢᱟ ᱵᱚᱱ ᱠᱟᱱᱟ ᱥᱮ ᱵᱟᱝ? ᱚᱱᱠᱟᱜᱮ᱾